ᱟᱨᱮ, ᱱᱚᱜᱼᱚ ᱱᱚᱣᱟ ᱠᱚ ᱥᱚᱢᱵᱚᱛ ᱨᱮ ᱟᱠᱟᱫ ᱵᱚᱱᱟ᱾ ᱤᱨᱤᱞ ᱠᱚ ᱦᱮᱱᱟᱜ ᱛᱟᱵᱚᱱ ᱵᱟᱹᱱᱩᱜ ᱠᱚᱣᱟ᱾ अरे, कहना क्या चाहते हो? ᱥᱟᱱᱟᱢ ᱠᱚᱜᱮ ᱥᱟᱹᱜᱩᱱ ᱡᱚᱦᱟᱨ, ᱤᱧ ᱡᱚᱢᱩᱱᱟ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱚᱠᱟ ᱛᱮᱵᱚᱱ ᱪᱟᱞᱟᱜ ᱠᱟᱱᱟ, ᱢᱟᱹᱭ ᱞᱟᱹᱭ ᱧᱚᱜ ᱢᱮ᱾ ᱢᱟᱢᱩ ᱚᱲᱟᱜ᱾ ᱪᱮᱫ ᱠᱷᱟᱹᱛᱤᱨ? ᱢᱟᱜᱽ ᱢᱟᱥ ᱯᱮᱲᱟᱜ ᱱᱟᱦᱟᱜ ᱵᱚᱱ ᱪᱟᱞᱟᱜ ᱠᱟᱱᱟ᱾ ᱟᱨ ᱯᱤᱴᱷᱟᱹ ᱡᱚᱢ, ᱦᱮᱸ ᱪᱮ? ᱦᱳᱭ᱾ ᱯᱤᱴᱷᱟᱹ ᱟᱠᱟᱫ ᱠᱚ ᱪᱮ ᱵᱟᱝ, ᱧᱮᱞ ᱟᱹᱜᱩ ᱞᱮᱜᱮ ᱵᱚᱱ᱾ ᱟᱨ ᱵᱟᱵᱟ ᱛᱟᱹᱠᱤᱱ ᱫᱚ ᱱᱟᱦᱟᱜ ᱠᱤᱱ ᱛᱟᱭᱱᱚᱢ ᱧᱚᱜᱚᱜᱼᱟ, ᱟᱵᱚ ᱵᱚᱱ ᱢᱟᱲᱟᱝ ᱦᱟᱛᱟᱲᱚᱜᱼᱟ᱾ ᱦᱚᱸ, ᱦᱚᱸ, ᱦᱩᱭᱱᱟ᱾ ᱫᱮᱞᱟ ᱵᱚᱱ, ᱪᱟᱣᱞᱮ ᱠᱚ ᱥᱟᱸᱵᱟᱣ ᱦᱩᱭᱱᱟ ᱛᱚ? ᱡᱚᱛᱚᱣᱟᱜ? ᱦᱮᱸ? ᱦᱳᱭ᱾ ᱫᱮᱞᱟ ᱵᱚᱱ ᱛᱚᱵᱮ᱾ ᱟᱭᱳ ᱛᱟᱹᱠᱤᱱ ᱫᱚ ᱱᱟᱦᱟᱜ ᱛᱟᱭᱱᱚᱢ ᱛᱮᱠᱤᱱ ᱦᱤᱡᱩᱜᱼᱟ ᱩᱱᱠᱤᱱ ᱫᱚ, ᱟᱭᱳ ᱟᱨ ᱵᱟᱵᱟ ᱛᱟᱹᱠᱤᱱ ᱫᱚ᱾ ᱟᱵᱚ ᱵᱚᱱ ᱢᱟᱲᱟᱝ ᱦᱟᱛᱟᱲᱚᱜᱼᱟ, ᱯᱤᱴᱷᱟᱹ ᱠᱚᱵᱚᱱ ᱵᱮᱱᱟᱣ ᱦᱟᱛᱟᱲᱟ᱾ ᱚᱠᱟᱨᱮᱢ ᱧᱟᱢ ᱠᱮᱜᱼᱟ? ᱢᱟ ᱡᱚᱦᱟᱨᱟᱭ ᱢᱮ ᱢᱟ᱾ ᱢᱟ ᱡᱚᱦᱟᱨᱟᱭ ᱢᱮ ᱟᱨ ᱡᱚᱢ᱾ ᱮᱴᱟᱜ ᱨᱮ ᱫᱩᱲᱩᱵ ᱟᱠᱟᱱ ᱫᱚ᱾ ᱟᱫᱚ᱾ ᱡᱚᱦᱟᱨᱤᱧ ᱢᱮ ᱞᱚᱜᱚᱱ᱾ ᱦᱟᱢᱟᱞ ᱠᱟᱫᱟ ᱦᱮᱸ ᱪᱮ ᱵᱟᱭ? ᱦᱟᱢᱟᱞ ᱜᱮᱭᱟ᱾ ᱦᱩᱭᱩᱜ ᱠᱟᱱᱟ ᱪᱮ ᱟᱹᱣᱨᱤ? ᱮᱱᱮ ᱟᱨᱦᱚᱸ ᱢᱮᱱᱟᱜ ᱜᱮᱭᱟ ᱦᱟᱱᱛᱮ ᱨᱮ᱾ ᱯᱮᱨᱮᱡ ᱩᱛᱟᱹᱨᱚᱜᱼᱟ ᱛᱚ᱾ ᱜᱟᱢᱞᱟ ᱯᱮᱨᱮᱡ ᱩᱛᱟᱹᱨᱚᱜᱼᱟ᱾ ᱠᱟᱹᱡ ᱛᱟᱨᱟ ᱞᱤᱧ ᱯᱷᱩᱴᱟᱹᱣᱮᱱᱟ ᱟᱹᱞᱤᱧ ᱫᱚ᱾ ᱚᱲᱟᱜ ᱨᱮᱱᱟᱜ ᱠᱟᱱ ᱜᱮᱫᱚ᱾ ᱟᱫᱚ᱾ ᱛᱤᱱᱟᱹᱜ ᱞᱚᱜᱚᱱᱮᱢ ᱤᱥᱤᱱᱟ, ᱩᱱᱟᱹᱜ ᱞᱚᱜᱚᱱ ᱡᱚᱢ ᱦᱩᱭᱩᱜᱼᱟ᱾ ᱟᱫᱚ ᱚᱱᱠᱟ ᱜᱮ ᱦᱮᱡ ᱠᱟᱛᱮ ᱫᱚ ᱦᱚᱞᱚᱝ ᱠᱚ ᱦᱩᱲᱩᱝᱟ᱾ ᱟᱨᱦᱚᱸ ᱦᱟᱺᱰᱤ ᱠᱚ ᱵᱟᱪᱮ ᱤᱥᱤᱱ ᱦᱚᱪᱚᱣᱟᱜᱼᱟ ᱠᱚ᱾ ᱦᱟᱺᱰᱤ ᱢᱟ ᱵᱟᱵᱚᱱ ᱟᱹᱜᱩ ᱞᱮᱫ, ᱦᱟᱺᱰᱤ ᱪᱟᱣᱞᱮ ᱜᱮᱵᱚᱱ ᱟᱹᱜᱩ ᱟᱠᱟᱫᱼᱟ᱾ ᱟᱨ ᱨᱟᱹᱱᱩ᱾ ᱵᱚᱸᱜᱟᱭᱟ ᱱᱟᱦᱟᱜ ᱵᱚᱱ ᱚᱱᱟᱜᱮ᱾ ᱦᱚᱪᱚᱭ ᱠᱟᱱ ᱫᱚ, ᱤᱧ ᱢᱟ ᱵᱟᱹᱧ ᱫᱟᱲᱮᱭᱟᱜ ᱠᱟᱱ᱾ ᱟᱭᱳ ᱛᱟᱹᱠᱤᱱ ᱱᱤᱛᱚᱜ ᱠᱤᱱ ᱥᱮᱴᱮᱨ ᱮᱱᱟ᱾ ᱟᱢ ᱦᱚᱸ ᱡᱚᱦᱟᱨ ᱧᱚᱜ ᱠᱤᱱ ᱢᱮ ᱫᱚ᱾ ᱚᱪᱚᱜ ᱢᱮ ᱟᱢ ᱫᱚ᱾ ᱟᱢ ᱦᱚᱸ ᱡᱚᱦᱟᱨ ᱧᱚᱜ ᱢᱮ ᱢᱟ᱾ ᱦᱮᱞᱳ᱾ ᱢᱟ ᱜᱚ᱾ ᱚᱠᱟ ᱨᱮᱜᱮ ᱟᱹᱵᱤᱱ ᱫᱚ? ᱵᱩᱨᱩ ᱞᱮᱠᱟ ᱦᱟᱨᱟ ᱠᱚᱜ ᱢᱮ᱾ ᱱᱩᱠᱤᱱ ᱫᱚ ᱵᱚᱞ ᱮᱱᱮᱡ ᱠᱷᱚᱱ ᱱᱚᱛᱮ ᱛᱟᱨᱟ ᱠᱤᱱ ᱵᱚᱞᱚ ᱟᱠᱟᱱᱟ᱾ ᱚᱠᱟ ᱯᱨᱟᱭᱤᱡᱽ ᱵᱚᱱ ᱧᱟᱢ ᱠᱮᱜᱼᱟ ᱛᱮᱦᱮᱧ, ᱞᱟᱹᱭ ᱢᱮ? ᱦᱚᱞᱟ ᱢᱟ ᱵᱟᱵᱚᱱ ᱧᱟᱢ ᱞᱟᱜᱼᱟ᱾ ᱦᱚᱞᱟ ᱵᱟᱵᱚᱱ ᱧᱟᱢ ᱞᱟᱜᱼᱟ᱾ ᱛᱮᱦᱮᱧ ᱫᱚ ᱯᱷᱟᱥᱴ ᱟᱨ ᱛᱷᱟᱨᱰ ᱵᱚᱱ ᱧᱟᱢ ᱟᱠᱟᱜᱼᱟ᱾ ᱵᱟᱨᱭᱟ ᱯᱨᱟᱭᱤᱡᱽ ᱵᱚᱱ ᱧᱟᱢ ᱵᱟᱨᱭᱟ ᱯᱨᱟᱭᱤᱡᱽ ᱵᱚᱱ ᱧᱟᱢ ᱟᱠᱟᱜᱼᱟ᱾ ᱦᱚᱞᱟ ᱡᱟᱦᱟᱸ ᱨᱮᱵᱚᱱ ᱦᱟᱨᱟᱣ ᱞᱮᱱᱟ, ᱚᱸᱰᱮ ᱜᱮ ᱱᱟᱦᱟᱜ ᱵᱚᱱ, ᱛᱮᱦᱮᱧ ᱵᱚᱱ ᱫᱟᱲᱮ ᱟᱠᱟᱱᱟ᱾ ᱟᱨ ᱤᱧ ᱫᱚ ᱵᱟᱹᱧ ᱪᱟᱞᱟᱣ ᱞᱮᱱ ᱫᱚ, ᱚᱱᱟᱛᱮ ᱱᱟᱦᱟᱜ ᱵᱟᱹᱧ ᱫᱮᱠᱷᱟᱣ ᱫᱟᱲᱮᱭᱟᱜ ᱠᱟᱱᱟ᱾ ᱟᱪᱪᱷᱟ᱾ ᱵᱟᱠᱷᱟᱱ ᱛᱤᱱᱟᱹᱜ ᱛᱤᱱᱟᱹᱜ ᱵᱚᱱ ᱧᱟᱢ ᱟᱠᱟᱜᱼᱟ, ᱞᱟᱹᱭ ᱧᱚᱜ ᱢᱮ᱾ 10 ᱟᱨ ᱚᱱᱠᱟ ᱫᱚ ᱱᱟᱦᱟᱜ 6 ᱵᱚᱱ ᱧᱟᱢ ᱟᱠᱟᱜᱼᱟ᱾ ᱯᱷᱟᱥᱴ ᱟᱨ ᱯᱷᱟᱥᱴ ᱫᱚ ᱱᱟᱦᱟᱜ 10 ᱠᱟᱱᱟ, ᱟᱨ ᱛᱷᱟᱨᱰ ᱫᱚ ᱱᱟᱦᱟᱜ ᱠᱟᱱᱟ, 6 ᱠᱟᱱᱟ᱾ ᱟᱨ ᱥᱮᱠᱮᱱᱰ ᱨᱮᱫᱚ ᱚᱠᱟ ᱨᱮᱱ ᱠᱚ ᱤᱫᱤ ᱠᱮᱜᱼᱟ? ᱥᱮᱠᱮᱱᱰ ᱥᱮᱴ ᱚᱠᱟ ᱨᱮᱱ ᱠᱚ ᱤᱫᱤ ᱠᱟᱜᱼᱟ? ᱡᱟᱦᱟᱸᱭ ᱵᱚᱱ ᱠᱩᱞᱤᱭᱟ, ᱥᱮᱠᱮᱱᱰ ᱨᱮᱱ ᱚᱠᱟ ᱨᱮᱱ ᱠᱚ ᱤᱫᱤ ᱠᱟᱜᱼᱟ? ᱠᱚᱢᱤᱴᱤ ᱜᱮ, ᱠᱚᱢᱤᱴᱤ ᱜᱮ᱾ ᱦᱳᱭ, ᱠᱚᱢᱤᱴᱤ ᱜᱮᱠᱚ ᱫᱚᱦᱚ ᱠᱮᱜᱼᱟ᱾ ᱦᱳᱭ, ᱟᱵᱚ ᱵᱟᱨᱭᱟ ᱵᱚᱱ ᱟᱹᱜᱩ ᱠᱮᱜᱼᱟ ᱟᱨ ᱥᱮᱠᱮᱱᱰᱟᱜ ᱫᱚ ᱱᱟᱦᱟᱜ ᱠᱚᱢᱤᱴᱤ ᱢᱤᱫᱴᱤᱡ ᱮ ᱫᱚᱦᱚ ᱠᱮᱜᱼᱟ᱾ ᱟᱨ ᱢᱤᱫᱴᱟᱜ ᱫᱚ ᱵᱷᱟᱜᱟ ᱵᱷᱟᱜᱤ᱾ ᱚ, ᱯᱩᱱᱭᱟᱹ ᱛᱟᱦᱮᱸ ᱞᱮᱱᱟ? ᱦᱳᱭ᱾ ᱟᱪᱪᱷᱟ, ᱴᱷᱤᱠ ᱜᱮᱭᱟ᱾ ᱟᱨ ᱫᱮᱞᱟ, ᱵᱷᱤᱛᱤᱨ ᱥᱮᱫ ᱵᱚᱱ ᱵᱚᱞᱚ ᱤᱫᱤ ᱞᱮᱱ ᱜᱮ, ᱚᱸᱰᱮ ᱵᱚᱱ ᱧᱮᱞ ᱠᱚᱣᱟ ᱚᱠᱚᱭ ᱠᱚ ᱵᱟᱹᱦᱩ ᱟᱡ ᱵᱟᱵᱟ ᱛᱟᱠᱚ ᱟᱨ ᱵᱟᱝ ᱵᱟᱹᱦᱩ ᱟᱡ ᱟᱭᱳ ᱛᱟᱠᱚ ᱠᱚᱵᱚᱱ ᱧᱮᱞ ᱠᱚᱣᱟ᱾ ᱱᱚᱰᱮ ᱠᱚ ᱫᱩᱲᱩᱵ ᱠᱟᱱᱟ᱾ ᱞᱟᱭᱤᱱ ᱢᱟ ᱱᱟᱦᱟᱜ ᱪᱟᱞᱟᱣᱮᱱᱟ, ᱚᱱᱟ ᱤᱫᱤ ᱛᱮ ᱱᱚᱝᱠᱟ ᱧᱩᱛ ᱧᱩᱛ ᱜᱮ ᱵᱮᱱᱟᱣ ᱦᱩᱭᱩᱜ ᱠᱟᱱᱟ᱾ ᱟᱨ ᱵᱟᱵᱟ ᱛᱟᱠᱚ ᱫᱚ ᱩᱱᱠᱩ ᱫᱚ ᱵᱟᱞᱟ ᱠᱚᱲᱟ ᱛᱟᱠᱚ, ᱵᱟᱞᱟ ᱠᱩᱲᱤ ᱛᱟᱠᱚ ᱠᱚ ᱩᱱᱠᱩ ᱫᱚ ᱟᱨ ᱢᱤᱫ ᱴᱷᱮᱱ ᱠᱚ ᱠᱟᱹᱡ ᱠᱚ ᱪᱤᱭᱟᱹᱥ ᱧᱚᱜᱮᱜᱼᱟ, ᱟᱹᱰᱤ ᱫᱤᱱ ᱯᱚᱨᱮ ᱠᱚ ᱦᱮᱡ ᱟᱠᱟᱱᱟ ᱫᱚ᱾ ᱟᱫᱚ ᱚᱱᱛᱮ ᱫᱚ ᱱᱟᱦᱟᱜ ᱵᱟᱵᱚᱱ ᱪᱟᱞᱟᱜ ᱠᱟᱱᱟ ᱱᱤᱛᱚᱜ ᱫᱚ, ᱩᱱᱠᱩ ᱫᱚ ᱡᱚᱢ ᱡᱚᱦᱚᱜ ᱜᱮᱵᱚᱱ ᱠᱮᱯᱪᱟᱨ ᱠᱚᱣᱟ᱾ ᱟᱨ ᱱᱚᱛᱮ ᱨᱮ ᱟᱵᱚᱨᱮᱱ ᱢᱮᱱᱟᱜ ᱠᱤᱱᱟ ᱵᱟᱨᱭᱟ, ᱵᱚᱞ ᱮᱱᱮᱡ ᱠᱷᱚᱱ ᱠᱤᱱ ᱦᱮᱡ ᱥᱮᱴᱮᱨ ᱟᱠᱟᱱ᱾ ᱜᱩᱲ ᱯᱤᱴᱷᱟᱹ ᱟᱹᱰᱤ ᱪᱮᱦᱨᱟ ᱠᱚ ᱵᱮᱱᱟᱣ ᱟᱠᱟᱫᱼᱟ᱾ ᱠᱚᱲᱟ ᱜᱮᱪᱮ? ᱜᱩᱲ ᱯᱤᱴᱷᱟᱹ ᱟᱹᱰᱤ ᱥᱤᱵᱤᱞ ᱠᱟᱱᱟ᱾ ᱡᱷᱟᱠᱟᱥ ᱵᱩᱡᱷᱟᱹᱜ ᱠᱟᱱᱟ ᱪᱚ ᱚᱱᱟ? ᱟᱨ ᱱᱚᱰᱮ ᱢᱟ ᱫᱮᱠᱷᱟᱣ ᱧᱚᱜ ᱢᱮ ᱛᱟᱵᱚᱱ ᱱᱚᱰᱮ᱾ ᱱᱚᱣᱟ ᱫᱚ ᱦᱟᱹᱠᱩ ᱯᱷᱨᱟᱭᱚᱜ ᱠᱟᱱᱟ ᱱᱚᱣᱟ ᱯᱟᱥᱴᱟ ᱨᱮᱫᱚ, ᱡᱚᱡᱚᱢ ᱯᱟᱥᱴᱟ ᱨᱮ ᱱᱚᱰᱮ ᱱᱟᱦᱟᱜ᱾ ᱟᱨ ᱱᱚᱜᱼᱚ ᱱᱚᱰᱮ ᱫᱚ ᱡᱤᱞ ᱠᱩᱴᱤ᱾ ᱟᱫᱷᱟᱱ ᱫᱚᱞᱮ ᱟᱹᱫᱷᱤ ᱜᱚᱫ ᱠᱮᱜᱼᱟ᱾ ᱟᱫᱷᱟᱱ ᱫᱚᱞᱮ ᱟᱹᱫᱷᱤ ᱜᱚᱫ ᱠᱮᱜᱼᱟ᱾ ᱚᱱᱛᱮ ᱨᱮ ᱵᱟᱞᱟ ᱠᱚᱲᱟ ᱵᱟᱞᱟ ᱠᱩᱲᱤ ᱛᱟᱠᱚ ᱠᱚ ᱪᱟᱠᱷᱱᱟᱭᱮᱫᱼᱟ ᱛᱚ, ᱮᱱᱠᱷᱟᱱ ᱚᱸᱰᱮ ᱵᱚᱱ ᱵᱷᱮᱡᱟ ᱧᱚᱜ ᱠᱮᱜᱼᱟ ᱠᱤᱪᱷᱤ ᱠᱚᱢ ᱥᱚᱢ ᱫᱷᱟᱨᱟ ᱫᱚ᱾ ᱟᱨ ᱦᱟᱹᱠᱩ ᱢᱮᱱᱟᱜᱼᱟ, ᱡᱤᱞ ᱢᱮᱱᱟᱜᱼᱟ, ᱟᱨ ᱞᱮᱴᱚ ᱯᱤᱴᱷᱟᱹ ᱟᱹᱰᱤᱜᱟᱱ ᱯᱟᱨᱟᱵᱽ ᱞᱮᱠᱟ᱾ ᱪᱮᱫ? ᱪᱮᱫ? ᱦᱚᱸ, ᱚᱱᱟ ᱨᱮᱜᱮ᱾ ᱟᱨ ᱱᱚᱰᱮ ᱫᱚ ᱵᱟᱭ ᱦᱩᱭᱩᱜ ᱠᱟᱱ ᱫᱚ᱾ ᱵᱟᱹᱛᱤ ᱠᱚ ᱚᱵᱷᱟᱵᱽ ᱧᱚᱜ ᱜᱮᱫᱚ, ᱚᱱᱟᱛᱮ ᱦᱟᱸᱰᱮ ᱱᱟᱰᱮᱜ ᱠᱟᱱᱟᱞᱮ᱾ ᱟᱨ ᱪᱟᱨᱡᱟᱨ ᱞᱟᱭᱤᱴ ᱤᱧ ᱮᱢ ᱟᱠᱟᱫ ᱠᱚᱣᱟ ᱩᱱᱠᱩ ᱚᱸᱰᱮ ᱵᱟᱞᱟ ᱠᱚᱲᱟ ᱵᱟᱞᱟ ᱠᱩᱲᱤ ᱛᱟᱠᱚ ᱴᱷᱮᱱ, ᱵᱟᱵᱟ ᱛᱟᱠᱚ ᱴᱷᱮᱱ ᱤᱧ ᱮᱢ ᱟᱠᱟᱫ ᱠᱚᱣᱟ ᱚᱱᱟ ᱫᱚ᱾ ᱚᱱᱟ ᱤᱫᱤ ᱛᱮ ᱱᱟᱦᱟᱜ ᱱᱚᱰᱮ ᱧᱩᱛ ᱧᱩᱛ ᱜᱮ ᱵᱮᱱᱟᱣ ᱦᱩᱭᱩᱜ ᱠᱟᱱᱟ᱾ ᱪᱮᱫ ᱞᱮᱠᱟ ᱵᱩᱡᱷᱟᱹᱜ ᱠᱟᱱᱟ ᱵᱩᱡᱷᱟᱹᱣ? ᱟᱭᱴᱮᱢ ᱛᱟᱵᱚᱱ ᱢᱚᱡᱽ ᱜᱮ ᱪᱮ ᱟᱢ ᱫᱚ? ᱪᱮᱦᱨᱟ ᱜᱮ᱾ ᱤᱧ ᱟᱨ ᱵᱟᱹᱦᱩ ᱫᱚ ᱱᱟᱦᱟᱜ ᱟᱹᱞᱤᱧ ᱫᱚ ᱡᱚᱢ ᱨᱮᱫᱚ ᱞᱤᱧ ᱱᱟᱥᱮᱱᱟᱜ ᱞᱤᱧ ᱛᱟᱭᱱᱚᱢ ᱧᱚᱜᱚᱜᱼᱟ᱾ ᱱᱩᱠᱩ ᱢᱟᱲᱟᱝ ᱵᱚᱱ ᱮᱢ ᱧᱚᱜ ᱟᱠᱚ ᱱᱩᱠᱩ᱾ ᱦᱮᱸ? ᱟᱯᱮ ᱱᱚᱰᱮ ᱦᱩᱭᱩᱜ ᱞᱟᱹᱜᱤᱫ ᱱᱟᱦᱟᱜ ᱟᱨ ᱢᱤᱫ ᱱᱚᱰᱮᱠ᱾ ᱱᱚᱣᱟ ᱠᱚ ᱪᱟᱠᱷᱱᱟ ᱧᱚᱜᱟ? ᱟᱪᱪᱷᱟ, ᱤᱱᱟᱹᱜ ᱛᱮᱜᱮ ᱱᱟᱦᱟᱜ ᱦᱩᱭ ᱜᱚᱫᱚᱜᱼᱟ, ᱦᱩᱭ ᱦᱚᱪᱚᱭᱟ ᱵᱚᱱ ᱱᱟᱦᱟᱜ᱾ ᱦᱟᱯᱮ ᱤᱧ ᱨᱮᱦᱚᱸᱧ ᱱᱚᱰᱮᱧ ᱧᱮᱞ ᱦᱟᱛᱟᱲ ᱠᱚᱣᱟ᱾ ᱟᱹᱣᱨᱤ ᱫᱷᱟᱨᱟᱜ ᱫᱚ ᱟᱨ ᱠᱟᱹᱡ ᱫᱷᱟᱨᱟ, ᱩᱱᱟᱹᱜ ᱞᱚᱜᱚᱱ ᱦᱚᱸ᱾ ᱠᱷᱟᱹᱞᱤ ᱦᱟᱱᱛᱮ ᱱᱟᱛᱮ ᱪᱟᱵᱟᱭᱮᱱᱟᱞᱮ ᱦᱚᱲ ᱢᱟ᱾ ᱟᱨ ᱱᱩᱭ ᱰᱮᱱᱥᱟᱨ ᱛᱟᱵᱚᱱ ᱱᱩᱭ ᱜᱷᱟᱱᱮ ᱜᱮ ᱮᱱᱮᱡ ᱨᱮᱜᱮ ᱢᱮᱱᱟᱭᱟ ᱮᱱᱟᱝ ᱠᱷᱚᱱ᱾ ᱦᱟᱸᱰᱮ ᱪᱟᱞᱟᱣ ᱧᱚᱜᱚᱜ ᱠᱟᱱᱟ, ᱚᱸᱰᱮ ᱮᱱᱮᱡ ᱧᱚᱜᱮᱜᱼᱟ, ᱱᱚᱰᱮ ᱪᱟᱞᱟᱣ ᱦᱮᱡ ᱧᱚᱜᱚᱜ ᱠᱟᱱᱟ, ᱱᱚᱰᱮ ᱮᱱᱮᱡ ᱧᱚᱜᱮᱜᱼᱟ᱾ ᱪᱮᱫ? ᱚᱠᱟ ᱛᱮᱵᱚᱱ ᱦᱮᱡ ᱟᱠᱟᱱᱟ? ᱦᱳᱭ, ᱵᱟᱠᱚ ᱴᱷᱤᱠᱟᱹᱭᱮᱫᱼᱟ, ᱢᱟᱢᱚ ᱚᱲᱟᱜ ᱜᱮ᱾ ᱦᱮᱸ? ᱱᱚᱣᱟᱧ ᱚᱯᱷ ᱠᱮᱫ ᱫᱚ᱾ ᱢᱟ, ᱱᱚᱰᱮ ᱫᱚ ᱯᱤᱴᱷᱟᱹ ᱪᱟᱹᱞᱩ ᱟᱠᱟᱱᱟ, ᱪᱟᱨᱯᱟ ᱯᱤᱴᱷᱟᱹ᱾ ᱦᱟᱱᱛᱮ ᱨᱮᱢᱟ ᱩᱛᱩ ᱠᱚ, ᱱᱚᱣᱟ ᱦᱚᱸ ᱤᱥᱤᱱ ᱦᱩᱭ ᱤᱫᱤᱭᱮᱱᱟ ᱪᱮ? ᱟᱫᱷᱟᱱ ᱫᱚᱠᱚ ᱡᱚᱢ ᱤᱫᱤ ᱜᱚᱫ ᱠᱮᱜᱼᱟ ᱛᱟᱵᱚᱱ ᱯᱤᱴᱷᱟᱹ ᱠᱚᱦᱚᱸ, ᱟᱨ ᱫᱟᱠᱟ ᱡᱚᱢ ᱡᱚᱦᱚᱜ ᱩᱛᱟᱹᱨ ᱱᱟᱦᱟᱜ ᱵᱚᱱ ᱧᱮᱞ ᱠᱤᱱᱟ ᱵᱟᱵᱟ ᱛᱟᱹᱠᱤᱱ ᱫᱚ᱾ ᱞᱟᱭᱤᱱ ᱪᱟᱞᱟᱣᱮᱱᱟ ᱛᱚ, ᱚᱱᱟ ᱤᱫᱤ ᱛᱮ ᱱᱟᱦᱟᱜ ᱟᱹᱰᱤ ᱧᱩᱛ ᱧᱩᱛ ᱜᱮ ᱵᱮᱱᱟᱣ ᱦᱩᱭᱩᱜ ᱠᱟᱱᱟ, ᱵᱟᱠᱷᱟᱱ ᱫᱚ ᱟᱨ ᱟᱬᱜᱟᱛ ᱫᱷᱟᱨᱟ ᱨᱮᱦᱚᱸ ᱵᱟᱵᱚᱱ ᱦᱮᱡ ᱞᱮᱱᱟ᱾ ᱵᱟᱹᱦᱩ ᱛᱟᱹᱠᱤᱱ ᱫᱚ ᱚᱱᱟ ᱟᱬᱜᱟᱛ ᱨᱮᱞᱤᱧ ᱟᱹᱜᱩ ᱦᱚᱴᱚ ᱠᱟᱜ ᱠᱤᱱᱟ, ᱤᱧ ᱟᱨ ᱵᱟᱵᱟ ᱛᱟᱞᱮ ᱜᱮ ᱱᱟᱦᱟᱜ ᱞᱮᱴ ᱜᱚᱫ ᱱᱟᱞᱮ᱾ ᱜᱩᱲ ᱯᱤᱴᱷᱟᱹ ᱦᱩᱭᱱᱟ, ᱤᱱᱟᱹ ᱯᱚᱨᱮ ᱞᱮᱴᱚ ᱯᱤᱴᱷᱟᱹ, ᱠᱚᱥᱟ, ᱟᱨᱦᱚᱸ ᱦᱟᱹᱠᱩ ᱯᱷᱨᱟᱭ ᱦᱩᱭᱱᱟ᱾ ᱦᱟᱸᱰᱮᱱ ᱨᱮᱱ ᱵᱟᱵᱟ ᱛᱟᱹᱠᱤᱱ ᱟᱨ ᱦᱟᱸᱰᱮᱱ ᱨᱮᱱ ᱵᱟᱵᱟ ᱛᱟᱹᱠᱤᱱ ᱠᱚ ᱡᱚᱛᱚ ᱠᱚ ᱡᱚᱢ ᱦᱩᱭ ᱤᱫᱤ ᱜᱚᱫᱮᱜᱼᱟ ᱱᱟᱦᱟᱜ᱾ ᱟᱨ ᱫᱟᱠᱟ ᱡᱚᱢ ᱡᱚᱦᱚᱜ ᱩᱛᱟᱹᱨ ᱵᱚᱱ ᱧᱮᱞ ᱠᱚᱣᱟ᱾ ᱱᱤᱛᱚᱜ ᱫᱚᱠᱚ ᱯᱟᱹᱴᱤ ᱧᱚᱜᱮᱫ ᱫᱚ, ᱟᱹᱰᱤ ᱫᱤᱱ ᱯᱚᱨᱮ ᱦᱮᱡ ᱫᱚ, ᱚᱱᱟ ᱤᱫᱤ ᱛᱮ ᱱᱟᱦᱟᱜ ᱚᱸᱰᱮ ᱫᱚ ᱵᱟᱹᱧ ᱫᱮᱠᱷᱟᱣ ᱧᱚᱜᱮᱫ ᱠᱚᱣᱟ ᱩᱱᱠᱩ ᱫᱚ᱾ ᱟᱨ ᱫᱟᱠᱟ ᱡᱚᱢ ᱡᱚᱦᱚᱜ ᱜᱮ ᱱᱟᱦᱟᱜ ᱵᱚᱱ ᱧᱟᱯᱟᱢᱟ ᱩᱱᱠᱩ ᱥᱟᱞᱟᱜ ᱫᱚ᱾ ᱱᱚᱰᱮ ᱵᱟᱵᱟᱭ ᱫᱩᱲᱩᱵ ᱟᱠᱟᱱᱟ, ᱱᱩᱭ ᱵᱟᱵᱟ ᱢᱟᱵᱚᱱ ᱴᱷᱤᱠᱟᱹ ᱠᱮᱫ, ᱩᱱᱤ ᱫᱚ ᱵᱟᱹᱦᱩ ᱵᱟᱵᱟ᱾ ᱵᱟᱵᱟ᱾ ᱚᱱᱟᱛᱮ ᱱᱮᱛᱟᱨ ᱫᱚ ᱡᱚᱛᱚ ᱠᱷᱚᱱ ᱫᱚ ᱚᱱᱟ ᱜᱮ᱾ ᱵᱟᱹᱦᱩ ᱵᱟᱵᱟ, ᱱᱩᱭ ᱫᱚ ᱵᱟᱵᱟ, ᱟᱨ ᱱᱩᱭ ᱫᱚ ᱟᱭᱳ᱾ ᱱᱩᱭ ᱫᱚ ᱪᱤᱞᱤ ᱟᱹᱞᱤᱧ? ᱱᱩᱭ ᱦᱚᱸ ᱤᱭᱟᱹ ᱜᱮ᱾ ᱵᱚᱭᱦᱟᱜ ᱠᱟᱱᱟ᱾ ᱟᱪᱪᱷᱟ᱾ ᱦᱟᱯᱮ᱾ ᱪᱟᱸᱫᱚ ᱵᱚᱸᱜᱟ᱾ ᱪᱟᱸᱫᱚ ᱵᱚᱸᱜᱟ ᱟᱬᱜᱚ ᱟᱠᱟᱱᱟᱭ ᱱᱤᱛᱚᱜ ᱫᱚ᱾ ᱚ, ᱚᱱᱮ ᱚᱱᱠᱟ ᱵᱟᱝ᱾ ᱦᱳᱭ᱾ ᱟᱪᱪᱷᱟ, ᱵᱟᱞᱟ ᱠᱩᱲᱤ ᱦᱚᱸ ᱫᱩᱲᱩᱵ ᱩᱛᱟᱹᱨ᱾ ᱦᱳᱭ, ᱫᱩᱲᱩᱵ᱾ ᱟᱯᱮ ᱱᱚᱛᱮ ᱨᱮ ᱡᱚᱢ ᱯᱮ, ᱟᱞᱮ ᱟᱢ ᱠᱟᱹᱴᱤᱡ ᱱᱚᱛᱮ ᱧᱚᱜᱚᱜ ᱢᱮ᱾ ᱟᱞᱮ ᱦᱟᱱᱛᱮ ᱨᱮᱞᱮ ᱫᱩᱲᱩᱵᱼᱟ᱾ ᱦᱳᱭ᱾ ᱱᱩᱭ ᱱᱚᱰᱮᱱᱤᱡ ᱵᱟᱵᱟ ᱠᱟᱱᱟᱭ, ᱱᱩᱭ ᱫᱚ ᱦᱟᱸᱰᱮᱱᱤᱡ ᱵᱟᱵᱟ, ᱟᱨ ᱱᱩᱭ ᱫᱚ ᱟᱭᱳ, ᱱᱩᱭ ᱫᱚ ᱱᱚᱰᱮᱱᱤᱡ ᱟᱭᱳ, ᱟᱨ ᱱᱩᱭ ᱫᱚ ᱪᱮᱫ ᱤᱧ ᱞᱟᱹᱭᱟ, ᱯᱨᱚᱰᱭᱩᱥᱚᱨ ᱠᱟᱱᱟᱭ ᱛᱟᱵᱚᱱ᱾ ᱱᱩᱠᱤᱱ ᱢᱟᱵᱚᱱ ᱴᱷᱤᱠᱟᱹ ᱟᱠᱟᱫ ᱠᱤᱱ ᱜᱮᱭᱟ ᱡᱚᱛᱚ ᱦᱚᱲ ᱜᱮ᱾ ᱧᱩᱛᱩᱢ ᱛᱟᱹᱵᱤᱱ ᱞᱟᱹᱭ ᱧᱚᱜ ᱟᱠᱚ ᱵᱤᱱ᱾ ᱯᱷᱩᱞᱪᱟᱸᱫᱽ ᱵᱟᱥᱠᱮ᱾ ᱟᱹᱞᱤᱧ ᱫᱚ ᱞᱤᱨᱤᱠᱥ᱾ ᱞᱤᱨᱤᱠᱥ ᱠᱟᱱᱟ ᱠᱤᱱ᱾ ᱥᱮᱨᱮᱧ ᱚᱞ ᱠᱤᱱ ᱠᱟᱱᱟ ᱠᱤᱱ, ᱟᱨ ᱡᱚᱛᱚ ᱦᱚᱲ ᱜᱮᱵᱚᱱ ᱴᱷᱤᱠᱟᱹ ᱟᱠᱟᱫ ᱠᱤᱱ ᱫᱚ᱾ ᱫᱟᱠᱟ ᱞᱤᱧ ᱡᱚᱢᱮᱫᱼᱟ, ᱫᱟᱠᱟ᱾ ᱱᱤᱛᱚᱜ ᱫᱟᱠᱟ ᱡᱚᱢ ᱪᱟᱹᱞᱩ ᱟᱠᱟᱱᱟ᱾ ᱟᱭᱴᱮᱢ ᱠᱚ ᱴᱷᱤᱠ ᱜᱮᱭᱟ ᱛᱟᱵᱚᱱ? ᱴᱷᱤᱠ᱾ ᱱᱟᱯᱟᱭ ᱜᱮ? ᱦᱚᱸ, ᱱᱟᱯᱟᱭ ᱜᱮ᱾ ᱟᱨ ᱱᱚᱛᱮ ᱨᱮᱫᱚ ᱵᱟᱵᱟ ᱛᱟᱠᱚ ᱠᱚ ᱫᱩᱲᱩᱵ ᱟᱠᱟᱱᱟ᱾ ᱡᱚᱢ ᱦᱩᱭ ᱤᱫᱤ ᱜᱚᱫ ᱠᱮᱜᱼᱟ ᱠᱚ ᱡᱚᱛᱚ ᱦᱚᱲ ᱜᱮ᱾ ᱟᱹᱵᱤᱱᱟᱜ ᱡᱟᱭᱜᱟ ᱫᱚ ᱱᱚᱛᱮ ᱨᱮᱜᱮ᱾ ᱟᱹᱞᱤᱧᱟᱜ ᱫᱚ ᱱᱚᱛᱮ ᱨᱮᱜᱮ ᱛᱟᱦᱮᱱᱟ, ᱚᱸᱰᱮ ᱜᱮ᱾ ᱤᱧ ᱦᱚᱸ ᱱᱟᱜ ᱱᱚᱛᱮ ᱨᱮᱜᱮᱧ ᱫᱩᱲᱩᱵᱼᱟ᱾ ᱟᱞᱚᱵᱤᱱ ᱮᱠᱞᱟ ᱮᱠᱞᱟ ᱠᱚᱫᱚ᱾ ᱡᱟᱭᱜᱟ ᱠᱚ ᱛᱟᱵᱚᱱ ᱤᱱᱠᱟᱹᱱ ᱜᱮᱫᱚ ᱪᱮ? ᱤᱱᱟᱹᱜ ᱜᱮ ᱱᱤᱛᱚᱜ ᱫᱚ᱾ ᱠᱚᱢ, ᱟᱹᱰᱤ ᱠᱚᱢ ᱠᱚᱢ ᱵᱤᱱ ᱡᱚᱢᱮᱫ ᱫᱚ᱾ ᱦᱳᱭ, ᱤᱱᱠᱟᱹ ᱜᱮ᱾ ᱫᱩᱠ ᱠᱟᱛᱷᱟ ᱵᱤᱱ ᱴᱷᱤᱠᱟᱹ ᱞᱮᱫᱼᱟ ᱪᱮ ᱵᱟᱝ? ᱫᱩᱠ ᱠᱟᱛᱷᱟ ᱫᱚ ᱪᱮᱫ ᱠᱟᱱᱟ ᱢᱟᱥᱮ? ᱵᱟᱹᱵᱤᱱ ᱴᱷᱤᱠᱟᱹ ᱞᱮᱫᱼᱟ ᱪᱮ? ᱵᱟᱝ᱾ ᱱᱟᱹᱭᱦᱟᱹᱨ ᱦᱮᱡ ᱠᱟᱛᱮ ᱦᱟᱺᱰᱤ ᱵᱟᱠᱚ ᱮᱢ ᱟᱠᱟᱫ ᱞᱤᱧᱟ᱾ ᱚᱱᱟᱜᱮ ᱫᱩᱠ ᱠᱟᱛᱷᱟ ᱫᱚ᱾ ᱟᱫᱚ ᱵᱟᱹᱠᱤᱱ ᱵᱟᱲᱟᱭᱟ ᱱᱩᱠᱤᱱ, ᱱᱩᱠᱤᱱ ᱵᱟᱹᱠᱤᱱ ᱵᱟᱲᱟᱭᱟ ᱫᱩᱠ ᱠᱟᱛᱷᱟ ᱫᱚ᱾ ᱫᱩᱠ ᱠᱟᱛᱷᱟ ᱫᱚ ᱱᱚᱣᱟ ᱠᱟᱱᱟ, ᱟᱯᱮ ᱤᱨᱤᱞ ᱠᱚ ᱦᱮᱱᱟᱜ ᱛᱟᱵᱚᱱ ᱵᱟᱹᱱᱩᱜ ᱠᱚᱣᱟ᱾ ᱩᱱᱠᱩ ᱦᱳᱥᱴᱮᱞ ᱠᱚ ᱪᱟᱞᱟᱣ ᱠᱟᱱᱟ ᱡᱮ ᱡᱟᱦᱟᱨ᱾ ᱫᱟᱠᱟ ᱠᱚ ᱧᱩ ᱡᱚᱢ ᱠᱟᱱᱟ ᱛᱚ, ᱩᱭᱦᱟᱹᱨ ᱫᱚᱧ ᱩᱭᱦᱟᱹᱨ ᱞᱮᱫ ᱜᱮ ᱛᱟᱦᱮᱸᱫ᱾ ᱵᱟᱹᱠᱤᱱ ᱴᱷᱤᱠᱟᱹ ᱞᱮᱫᱼᱟ ᱱᱩᱠᱤᱱ᱾ ᱴᱷᱤᱠᱟᱹ ᱫᱚᱧ ᱴᱷᱤᱠᱟᱹ ᱞᱮᱫ ᱜᱮᱭᱟ᱾ ᱢᱩᱪᱟᱹᱫ ᱢᱩᱪᱟᱹᱫ ᱨᱮᱵᱤᱱ ᱴᱷᱤᱠᱟᱹ ᱟᱠᱟᱫᱼᱟ᱾ ᱢᱩᱪᱟᱹᱫ ᱨᱮᱞᱤᱧ ᱴᱷᱤᱠᱟᱹ᱾ ᱦᱟᱺᱰᱤ ᱵᱟᱝᱠᱷᱟᱱ ᱪᱤᱠᱟᱹ ᱵᱩᱡᱷᱟᱹᱜᱼᱟ ᱢᱚᱡᱟ? ᱦᱟᱺᱰᱤ ᱵᱟᱠᱷᱟᱱ ᱢᱚᱡᱟ ᱵᱟᱭ ᱵᱩᱡᱷᱟᱹᱜᱼᱟ᱾ ᱵᱩᱡᱷᱟᱹᱣ ᱦᱚᱪᱚᱭᱟᱵᱚᱱ ᱱᱟᱦᱟᱜ᱾ ᱚᱱᱟ ᱛᱮᱦᱮᱧ ᱜᱮᱵᱚᱱ ᱟᱹᱜᱩ ᱟᱠᱟᱫᱟ, ᱮᱱᱠᱷᱟᱱ ᱦᱟᱺᱰᱤ ᱤᱥᱤᱱ ᱠᱟᱛᱮᱫ ᱢᱟ ᱵᱟᱵᱚᱱ ᱟᱹᱜᱩ ᱛᱚᱨᱟ ᱞᱮᱫᱼᱟ᱾ ᱠᱷᱟᱹᱞᱤ ᱦᱟᱺᱰᱤ ᱪᱟᱣᱞᱮ ᱵᱚᱱ ᱟᱹᱜᱩ ᱟᱠᱟᱫᱼᱟ ᱟᱨ ᱨᱟᱹᱱᱩ ᱵᱚᱱ ᱟᱹᱜᱩ ᱟᱠᱟᱫᱼᱟ᱾ ᱚᱱᱟ ᱤᱫᱤ ᱛᱮ ᱱᱟᱦᱟᱜ ᱦᱟᱺᱰᱤ ᱫᱚ ᱵᱟᱵᱚᱱ ᱫᱚᱦᱚ ᱟᱠᱟᱫᱼᱟ᱾ ᱟᱨ ᱡᱚᱛᱚ ᱦᱚᱲ ᱱᱟᱦᱟᱜ ᱠᱚ ᱡᱚᱢ ᱤᱫᱤ ᱠᱮᱜᱼᱟ᱾ ᱱᱤᱛᱚᱜ ᱫᱚ ᱟᱵᱚᱣᱟᱜ ᱯᱟᱹᱲᱤ᱾ ᱟᱨ ᱡᱟᱦᱟᱸ ᱱᱟᱦᱟᱜ ᱛᱤᱨᱭᱳ ᱠᱤᱱ ᱚᱨᱚᱝ ᱠᱮᱜᱼᱟ, ᱩᱱᱠᱤᱱ ᱫᱚ ᱱᱟᱦᱟᱜ ᱱᱚᱰᱮᱱ ᱨᱮᱱ ᱵᱟᱵᱟ ᱛᱟᱹᱠᱤᱱ ᱠᱟᱱᱟ ᱠᱤᱱ, ᱵᱟᱹᱦᱩ ᱟᱡ ᱵᱟᱵᱟ ᱛᱟᱹᱠᱤᱱ ᱢᱮᱱ ᱫᱚ᱾ ᱟᱨ ᱱᱩᱭ ᱫᱚ ᱱᱟᱦᱟᱜ ᱡᱚᱛᱚ ᱠᱷᱚᱱ ᱢᱟᱨᱟᱝᱤᱡ ᱵᱟᱵᱟ ᱠᱟᱱᱟᱭ᱾ ᱚᱠᱟ ᱛᱤ ᱫᱮᱠᱷᱟᱣ ᱧᱚᱜ ᱠᱚᱵᱤᱱ, ᱛᱤ ᱫᱮᱠᱷᱟᱣ ᱱᱚᱝᱠᱟ ᱧᱚᱜ ᱠᱚᱵᱤᱱ᱾ ᱦᱳᱭ, ᱱᱩᱭ ᱫᱚ ᱢᱟᱨᱟᱝ ᱩᱛᱟᱹᱨᱤᱡ ᱠᱟᱱᱟᱭ, ᱡᱚᱛᱚ ᱠᱷᱚᱱ ᱢᱟᱨᱟᱝ ᱩᱛᱟᱹᱨᱤᱡ ᱠᱟᱱᱟᱭ, ᱠᱩᱠᱩ ᱵᱟ᱾ ᱟᱨ ᱮᱱᱟᱝ ᱟᱫᱷᱟᱱ ᱢᱟᱵᱚᱱ ᱧᱮᱞ ᱠᱮᱫ ᱠᱚᱣᱟ, ᱩᱱᱠᱩ ᱡᱚᱢ ᱵᱟᱲᱟ ᱠᱟᱛᱮᱫ ᱠᱚ ᱩᱴᱷᱟᱹᱣ ᱮᱱᱟ ᱠᱚ᱾ ᱟᱫᱚ ᱱᱩᱭ ᱠᱩᱠᱩᱵᱟ ᱫᱚ ᱛᱟᱭᱱᱚᱢ ᱞᱮᱱᱟ᱾ ᱪᱮ ᱠᱩᱠᱩᱵᱟ, ᱛᱟᱭᱱᱚᱢ ᱞᱮᱱᱟᱢ ᱪᱮ? ᱛᱟᱭᱱᱚᱢ ᱮᱱᱟᱢ ᱪᱮ ᱟᱢ ᱫᱚ? ᱫᱮᱞᱟ ᱵᱚᱱ ᱛᱚᱵᱮ᱾ ᱚᱠᱟᱭ ᱥᱮᱫ ᱮᱱᱟᱭ? ᱟᱹᱵᱤᱱ ᱫᱚ ᱛᱟᱦᱮᱱ ᱵᱤᱱ᱾ ᱟᱞᱮ ᱫᱚᱞᱮ ᱵᱤᱫᱟᱹᱭᱚᱜ ᱠᱟᱱᱟ᱾ ᱵᱤᱴᱤ ᱡᱟᱹᱯᱤᱫ᱾ ᱞᱟᱹᱭ ᱟᱠᱟᱫ ᱠᱤᱱ ᱫᱚ 5 ᱫᱤᱱ ᱠᱤᱱ ᱵᱟᱥᱟ ᱧᱚᱜ ᱠᱚ᱾ ᱟᱨ ᱦᱳᱭ, ᱵᱟᱥᱟᱜ ᱟᱹᱠᱤᱱ ᱛᱮᱦᱮᱧ ᱠᱷᱚᱱ ᱱᱟᱦᱟᱜ᱾ 5 ᱫᱤᱱ ᱟᱹᱣᱨᱤ ᱦᱤᱡᱩᱜ, ᱟᱹᱣᱨᱤ ᱦᱩᱭᱩᱜ ᱵᱷᱳᱨ ᱵᱟᱹᱧ ᱦᱤᱡᱩᱜᱼᱟ, ᱵᱟᱹᱧ ᱤᱫᱤ ᱠᱤᱱᱟ᱾ ᱟᱨ ᱚᱰᱚᱠ ᱤᱫᱤ ᱞᱮᱱ ᱠᱚ, ᱡᱚᱢ ᱠᱚᱦᱚᱸ ᱵᱚᱱ ᱦᱩᱭ ᱠᱮᱜᱼᱟ᱾ ᱚᱰᱚᱠ ᱤᱫᱤ ᱞᱮᱱ ᱠᱚ ᱱᱤᱛᱚᱜ ᱫᱚ ᱵᱟᱹᱭ ᱵᱟᱹᱭ ᱛᱮ ᱟᱵᱚ, ᱱᱚᱜᱼᱚᱭ ᱞᱟᱜᱟᱭ ᱢᱮ ᱛᱟᱞᱟᱝ᱾ ᱱᱚᱜᱼᱚᱭ ᱥᱟᱵ ᱢᱮ ᱱᱚᱣᱟ᱾ ᱟᱨᱮ, ᱱᱚᱜᱼᱚ ᱱᱚᱣᱟ ᱠᱚ ᱥᱟᱵ ᱛᱚᱨᱟ ᱟᱠᱟᱫ ᱵᱚᱱᱟ᱾ ᱱᱚᱛᱮ ᱨᱮ ᱱᱚᱜᱼᱚᱭ ᱢᱤᱫᱴᱤᱡ ᱜᱟᱹᱰᱤ, ᱱᱚᱜᱼᱚᱭ ᱢᱤᱫᱴᱤᱡ, ᱱᱚᱣᱟ ᱫᱚ ᱟᱵᱚᱭᱤᱡ ᱠᱟᱱᱟᱭ᱾ ᱟᱨ ᱱᱚᱣᱟ ᱫᱚ ᱵᱟᱵᱟ ᱛᱟᱹᱠᱤᱱᱟᱜ᱾ ᱱᱚᱝᱠᱟᱧ ᱥᱟᱹᱵᱩᱫ ᱟᱠᱟᱫᱮᱭᱟ, ᱩᱱᱤ ᱢᱮᱱ ᱠᱮᱫᱟ, ᱡᱟᱦᱟᱸ ᱥᱮᱫ ᱛᱮᱢ ᱪᱷᱤᱸᱰᱟᱹᱣ ᱠᱮᱫᱮᱭᱟ᱾ ᱵᱚᱞ ᱮᱱᱮᱡ ᱠᱷᱚᱱ ᱱᱩᱭ ᱫᱚ ᱵᱟᱭ ᱨᱩᱣᱟᱹᱲ ᱟᱠᱟᱱ ᱜᱮᱭᱟ᱾ ᱵᱚᱞ ᱮᱱᱮᱡ ᱠᱷᱚᱱ ᱵᱟᱭ ᱨᱩᱣᱟᱹᱲ ᱟᱠᱟᱱᱟ᱾ ᱱᱩᱭ ᱦᱚᱸ ᱵᱚᱞ ᱮᱱᱮᱡ ᱠᱷᱚᱱ ᱵᱟᱭ ᱨᱩᱣᱟᱹᱲ ᱟᱠᱟᱱᱟ᱾ ᱪᱮᱫ ᱪᱤᱠᱟᱹ ᱠᱟᱱᱟ? ᱚᱠᱚᱭ ᱦᱚᱯᱚᱱ ᱠᱟᱱᱟᱢ? ᱞᱚᱠᱷᱚᱱ᱾ ᱢᱟ᱾